ᱯᱮ, ᱚᱱᱟ ᱥᱟᱶ ᱥᱟᱶᱛᱮ ᱜᱷᱟᱱᱴᱤ ᱵᱟᱛᱟᱱ ᱦᱚᱸ ᱚᱛᱟᱣ ᱛᱟᱵᱚᱱ ᱯᱮ᱾ ᱞᱟᱭᱤᱠ, ᱥᱮᱭᱟᱨ᱾ ᱠᱩᱫᱩᱢ ᱚᱠᱟ ᱠᱚ ᱢᱮᱛᱟᱜᱼᱟ? ᱡᱟᱦᱟᱸ ᱠᱟᱛᱷᱟ ᱫᱚ ᱢᱤᱫ ᱦᱚᱲ ᱟᱨ ᱢᱤᱫ ᱠᱷᱚᱱ ᱥᱟᱸᱜᱮ ᱜᱚᱴᱟᱝ ᱦᱚᱲ ᱴᱷᱮᱱᱮ ᱞᱟᱹᱭ ᱟᱸᱡᱚᱢ ᱟᱠᱚᱣᱟ ᱟᱨ ᱚᱱᱟ ᱠᱟᱛᱷᱟ ᱨᱮᱫᱚ ᱠᱩᱠᱞᱤ ᱩᱠᱩ ᱛᱟᱦᱮᱱᱟ᱾ ᱚᱱᱟ ᱠᱩᱠᱞᱤ ᱨᱮᱭᱟᱜ ᱛᱮᱞᱟ ᱫᱚ ᱟᱸᱡᱚᱢᱮᱫ ᱦᱚᱲ ᱠᱚ ᱞᱟᱹᱭ ᱨᱩᱣᱟᱹᱲ, ᱢᱮᱱᱫᱚ ᱠᱩᱠᱞᱤ ᱮᱯᱮᱢ ᱪᱟᱯᱟᱞ ᱛᱮᱞᱟ ᱞᱟᱹᱭ ᱫᱚ ᱠᱩᱫᱩᱢ᱾ ᱠᱩᱫᱩᱢ ᱠᱩᱲᱤᱫ ᱠᱩᱲᱤᱫ ᱪᱮᱫᱟᱜ ᱠᱚ ᱞᱟᱹᱭᱼᱟ? ᱠᱩᱫᱩᱢ ᱨᱮ ᱠᱩᱲᱤᱫ ᱠᱩᱲᱤᱫ ᱱᱚᱣᱟ ᱞᱟᱹᱜᱤᱫ ᱠᱚ ᱞᱟᱹᱭᱟ, ᱠᱩᱲᱤᱫ ᱪᱮᱬᱮ ᱚᱠᱟ ᱞᱮᱠᱟ ᱪᱚᱴ ᱥᱮᱨᱢᱟ ᱨᱮᱭ ᱩᱰᱟᱹᱜ ᱨᱮᱦᱚᱸ ᱟᱭᱟᱜ ᱡᱚᱢ ᱫᱚ ᱛᱟᱦᱮᱱ ᱛᱟᱭᱟ ᱫᱷᱟᱹᱨᱛᱤ ᱨᱮᱱ ᱜᱩᱰᱩ, ᱠᱩᱞᱟᱹᱭ, ᱠᱟᱠᱲᱟ ᱪᱮᱛᱟᱱ ᱟᱨ ᱧᱮᱞ ᱧᱟᱢ ᱥᱟᱶ ᱛᱮᱜᱮ ᱩᱱᱤ ᱫᱚᱭ ᱦᱟᱹᱞᱩ ᱟᱹᱛᱠᱤᱨᱮᱭᱟ᱾ ᱚᱱᱠᱟ ᱜᱮ ᱠᱩᱫᱩᱢ ᱨᱮᱦᱚᱸ ᱠᱩᱫᱩᱢ ᱨᱮᱭᱟᱜ ᱠᱟᱛᱷᱟ ᱜᱟᱞᱢᱟᱨᱟᱣ ᱞᱟᱯᱷᱟᱝ ᱨᱮ ᱛᱟᱦᱮᱱ ᱨᱮᱦᱚᱸ ᱠᱩᱫᱩᱢ ᱟᱸᱡᱚᱢᱤᱭᱟᱜ ᱢᱚᱱᱮ ᱫᱚ ᱠᱩᱫᱩᱢ ᱵᱷᱤᱛᱨᱤ ᱨᱮᱜᱮ ᱟᱹᱪᱩᱨᱚᱜᱼᱟ᱾ ᱡᱮᱢᱚᱱᱮ ᱫᱤᱥᱟᱹᱭᱟ, ᱩᱱ ᱨᱮᱜᱮ ᱟᱪᱚᱢᱠᱟᱭ ᱞᱟᱹᱭ ᱩᱰᱩᱠᱟ ᱛᱮᱞᱟ ᱫᱚ᱾ ᱚᱱᱟᱛᱮ ᱠᱩᱲᱤᱫ ᱪᱮᱬᱮ ᱥᱟᱶ ᱠᱚ ᱛᱩᱞᱟᱹ ᱡᱚᱠᱷᱟ ᱟᱠᱟᱫᱟ ᱠᱩᱫᱩᱢ᱾